ᱪᱮᱫ ᱠᱚ ᱨᱚᱲ ᱠᱮᱫᱟ? ᱥᱳ ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ RS YouTube channel ᱨᱮ᱾ ᱟᱨ ᱛᱤᱦᱤᱧ ᱢᱤᱫᱴᱮᱡ ᱚᱱᱠᱟᱱᱟᱜ ᱢᱚᱱᱫᱤᱨ ᱪᱟᱞᱟᱣ ᱦᱩᱭᱩᱜ ᱠᱟᱱᱟ, ᱡᱟᱦᱟᱸ ᱫᱚ ᱪᱟᱞᱟᱣ ᱠᱟᱛᱮ ᱜᱮ ᱚᱸᱰᱮ ᱯᱩᱨᱟᱹᱧ ᱞᱟᱹᱭ ᱯᱮᱭᱟ ᱚᱱᱟ ᱡᱚᱛᱚ ᱱᱚᱣᱟ ᱢᱚᱱᱫᱤᱨ ᱨᱮᱭᱟᱜ ᱠᱟᱹᱦᱱᱤ᱾ ᱯᱷᱤᱞᱦᱟᱞ ᱫᱚ ᱱᱚᱰᱮ ᱠᱷᱚᱡ ᱵᱟᱭᱯᱟᱥ ᱠᱷᱚᱡ ᱴᱟᱨᱱ ᱦᱟᱛᱟᱣ ᱦᱩᱭᱩᱜ ᱠᱟᱱᱟ᱾ ᱱᱚᱰᱮ ᱠᱷᱚᱡ ᱞᱟᱜᱽᱵᱷᱟᱜᱽ 3.5 ᱠᱤᱞᱳᱢᱤᱴᱟᱨ ᱢᱮᱱᱟᱜᱼᱟ, ᱨᱟᱡᱽᱜᱚᱸᱡᱽ ᱠᱮ ᱟᱥᱯᱟᱥ ᱨᱮ ᱱᱚᱣᱟ ᱯᱞᱮᱥ ᱢᱮᱱᱟᱜᱼᱟ᱾ ᱛᱚ ᱫᱮᱞᱟ ᱤᱧ ᱥᱟᱶᱛᱮ ᱟᱨ ᱯᱩᱨᱟᱹ ᱜᱮ ᱯᱩᱨᱟᱹ ᱚᱱᱛᱮᱱᱟᱜ ᱡᱚᱛᱚ ᱪᱤᱡᱽ ᱰᱤᱴᱮᱞ ᱦᱟᱸᱜ ᱤᱧ ᱞᱟᱹᱭ ᱯᱮᱭᱟ᱾ ᱞᱮᱠᱤᱱ ᱯᱷᱤᱞᱦᱟᱞ ᱫᱚ ᱱᱚᱜᱼᱚ ᱱᱚᱣᱟ ᱠᱟᱱᱟ ᱜᱮᱴ, ᱥᱨᱤ ᱥᱨᱤ ᱱᱤᱞᱠᱚᱱᱴᱷ ᱣᱟᱥᱤᱱᱤ, ᱚᱱᱠᱟ ᱜᱮ ᱠᱚ ᱧᱩᱛᱩᱢ ᱢᱮᱱᱟᱜᱼᱟ᱾ ᱛᱚ ᱫᱮᱞᱟ ᱞᱟᱦᱟ ᱥᱮᱫ ᱪᱟᱞᱟᱣ ᱠᱟᱛᱮ ᱟᱨᱦᱚᱸᱧ ᱞᱟᱹᱭ ᱟᱯᱮ ᱠᱟᱱᱟ ᱯᱩᱨᱟᱹ ᱠᱮ ᱯᱩᱨᱟᱹ ᱰᱤᱴᱮᱞ᱾ ᱛᱚ ᱱᱚᱣᱟ ᱠᱟᱱ ᱜᱮᱭᱟ ᱨᱟᱥᱛᱟ ᱫᱚ ᱪᱟᱞᱟᱜ ᱨᱮᱭᱟᱜ᱾ मैदान पहले हेले लेट्रिन बाथरूम हेले वहाँ। अगर फ्रेश व्रेश नहाए धोए के तकर बाद फिर जा हेले। ᱥᱳ ᱦᱮᱞᱳ ᱯᱷᱨᱮᱱᱰᱥ, ᱱᱤᱛᱚᱜ ᱫᱚ ᱱᱚᱰᱮᱧ ᱦᱮᱡ ᱪᱩᱠᱟᱹᱣ ᱠᱟᱱᱟ, ᱢᱤᱫᱴᱮᱱ ᱢᱚᱱᱫᱤᱨ ᱢᱮᱱᱟᱜᱼᱟ, ᱡᱟᱦᱟᱸ ᱫᱚ ᱞᱤᱞᱳᱨᱤ ᱢᱟ ᱢᱚᱱᱫᱤᱨ ᱠᱟᱱᱟ᱾ ᱛᱚ ᱱᱚᱛᱮᱱᱟᱜ ᱢᱚᱛᱞᱚᱵ ᱥᱯᱮᱥᱟᱞᱤ ᱡᱚ ᱵᱷᱤᱭᱩᱡᱽ ᱦᱮᱱᱟᱜᱼᱟ, ᱧᱮᱞ ᱫᱟᱲᱮᱭᱟᱜ ᱯᱮ, ᱚᱠᱟ ᱞᱮᱠᱟ ᱛᱟᱭᱚᱢ ᱥᱮᱱᱟᱜ ᱵᱮᱠ ᱥᱤᱱ ᱢᱮᱱᱟᱜᱼᱟ᱾ ᱟᱨ ᱠᱩᱪ ᱢᱚᱱᱫᱤᱨ ᱫᱚ ᱦᱚᱸᱜᱼᱚ ᱱᱚᱛᱮ ᱢᱮᱱᱟᱜᱼᱟ, ᱡᱟᱦᱟᱸ ᱥᱮᱫ ᱱᱚᱛᱮ ᱠᱚ ᱦᱚᱲ ᱠᱚ ᱧᱮᱞᱚᱜ ᱠᱟᱱᱟ ᱡᱟᱫᱟᱛᱟᱨ᱾ ᱟᱨ ᱵᱟᱠᱤ ᱥᱟᱭᱟᱫ ᱱᱚᱣᱟ ᱥᱮᱫ ᱛᱷᱚᱲᱟ ᱥᱟ ᱯᱨᱚᱵᱞᱮᱢ ᱦᱩᱭ ᱫᱟᱲᱮᱭᱟᱜᱼᱟ, ᱪᱮᱫᱟᱜ ᱥᱮ ᱱᱚᱰᱮ ᱜᱟᱱ ᱛᱷᱚᱲᱟ ᱜᱟᱱ ᱨᱚᱲ ᱠᱚᱢ ᱧᱚᱜ ᱜᱟᱱᱚᱜ ᱠᱟᱱᱟ, ᱚᱱᱟᱛᱮ᱾ ᱦᱮᱸ? ᱞᱟᱹᱰᱩ ᱞᱟᱵᱷᱟ ᱠᱤ? 100 रुपये लगभग लगेगा। दो तरह का है, एगो 51 का है, एगो 100 का है, उस तरह का है लड्डू। ᱚᱸᱰᱮ ᱠᱚ ᱯᱩᱡᱟᱹᱭᱮᱫᱟ ᱟᱨ ᱯᱨᱚᱥᱟᱫ ᱠᱚ ᱡᱚᱢ ᱵᱟᱲᱟ ᱠᱟᱛᱮ ᱱᱤᱛᱚᱜ ᱫᱚ ᱣᱟᱯᱟᱥ ᱛᱮ ᱪᱟᱞᱟᱣ ᱦᱩᱭᱩᱜᱼᱟ᱾ ᱱᱚᱛᱮ ᱢᱮᱱᱟᱜᱼᱟ ᱟᱯᱱᱟᱜ ᱜᱟᱹᱰᱤ ᱟᱨ ᱱᱚᱣᱟ ᱛᱮ ᱪᱟᱞᱟᱣ ᱦᱩᱭᱩᱜᱼᱟ᱾ ᱱᱚᱛᱮ ᱢᱤᱫᱴᱟᱝ ᱟᱛᱳ ᱢᱮᱱᱟᱜᱼᱟ ᱥᱟᱭᱟᱫ ᱥᱟᱱᱛᱟᱞᱤ ᱦᱚᱲᱟᱜ᱾ ᱛᱚ ᱵᱚᱦᱩᱛ ᱦᱤ ᱢᱚᱛᱞᱚᱵ ᱥᱟᱱᱛᱤ ᱯᱞᱮᱥ ᱠᱟᱱᱟ ᱭᱟᱨ, ᱱᱚᱰᱮ ᱵᱚᱦᱩᱛ ᱦᱤ ᱥᱟᱱᱛᱤ ᱵᱩᱡᱷᱟᱹᱜ ᱠᱟᱱᱟ᱾ ᱵᱟᱠᱤ ᱟᱯᱮ ᱱᱚᱰᱮ ᱦᱮᱡ ᱠᱟᱛᱮ ᱠᱷᱩᱫ ᱯᱮ ᱵᱷᱤᱡᱤᱴ ᱫᱟᱲᱮᱭᱟᱜᱼᱟ᱾ ᱥᱟᱛ ᱨᱮ ᱟᱜᱟᱨ ᱡᱟᱦᱟᱱᱟᱜ ᱢᱚᱱᱳᱠᱟᱢᱱᱟ ᱵᱟᱝ ᱯᱩᱨᱩᱱᱚᱜ ᱠᱟᱱᱟ, ᱛᱚ ᱱᱚᱰᱮ ᱦᱮᱡ ᱠᱟᱛᱮ ᱯᱮ ᱯᱩᱨᱟᱹᱣ ᱫᱟᱲᱮᱭᱟᱜᱼᱟ, ᱪᱮᱫᱟᱜ ᱥᱮ ᱱᱚᱰᱮ ᱚᱱᱠᱟᱱᱟᱜ ᱡᱟᱦᱟᱸ ᱛᱤᱱᱟᱹᱜ ᱱᱤᱛ ᱦᱟᱹᱵᱤᱡ ᱛᱮ ᱚᱱᱠᱟ ᱤᱭᱟᱹ ᱠᱚ ᱞᱟᱹᱭ ᱠᱟᱜᱼᱟ, ᱵᱟᱥ ᱡᱚᱛᱚ ᱚᱱᱠᱟ ᱜᱮ ᱢᱮᱱᱟᱜᱼᱟ᱾ ᱵᱟᱹᱠᱤ ᱪᱟᱞᱟᱣ ᱠᱟᱛᱮ ᱢᱮᱱᱟᱜᱼᱟ᱾ ᱮᱠᱫᱚᱢ ᱵᱷᱤᱭᱩᱡᱽ ᱠᱮ ᱢᱟᱢᱞᱮ ᱨᱮᱫᱚ ᱵᱚᱦᱚᱛ ᱦᱤ ᱚᱥᱚᱢ ᱢᱮᱱᱟᱜᱼᱟ᱾ ᱟᱨ ᱱᱟᱛᱮ ᱢᱤᱫᱴᱮᱡ ᱯᱟᱦᱟᱲᱤ ᱢᱮᱱᱟᱜᱼᱟ, ᱢᱚᱛᱞᱚᱵ ᱭᱟᱨ ᱯᱩᱨᱟᱹ ᱠᱮ ᱯᱩᱨᱟᱹ ᱯᱨᱟᱠᱨᱤᱛᱤᱠ ᱪᱤᱡᱽ ᱱᱚᱰᱮ ᱧᱟᱢᱚᱜ ᱠᱟᱱᱟ᱾ ᱟᱨ ᱵᱟᱹᱵᱩ, ᱪᱮᱫ ᱞᱮᱠᱟ ᱴᱤᱠᱟᱹ ᱞᱟᱜᱟᱣ ᱠᱟᱜᱼᱟ, ᱧᱮᱞᱮ ᱢᱮ᱾ ᱦᱟᱭ ᱵᱚᱞᱚ, ᱦᱟᱭ ᱵᱚᱞᱚ ᱵᱮᱴᱟ, ᱦᱟᱭ ᱵᱚᱞᱚ, ᱦᱟᱭ ᱵᱚᱞᱚ ᱠᱚ ᱢᱮᱛᱟ ᱠᱚ ᱢᱮ᱾ ᱦᱮᱸ, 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 ᱱᱩᱭ ᱦᱚᱸ ᱯᱩᱨᱟᱹ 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 ᱯᱩᱡᱟᱹᱭᱮᱫ ᱛᱟᱦᱮᱱᱟ ᱟᱨ ᱯᱩᱡᱟᱹ ᱠᱟᱛᱮ ᱯᱩᱨᱟᱹ ᱤᱭᱟᱹ ᱠᱟᱜᱼᱟ᱾ ᱯᱩᱨᱟᱹ ᱠᱩᱥᱤᱜ ᱠᱟᱱᱟ, ᱧᱮᱞᱮ ᱯᱮ᱾ ᱦᱮᱸ, ᱦᱮᱸ᱾ ᱦᱮᱸ, ᱰᱷᱮᱨ ᱯᱨᱚᱥᱟᱫᱮᱢ ᱡᱚᱢ ᱠᱮᱫᱟ ᱵᱟᱝ? ᱧᱮᱞᱮ ᱯᱮ, ᱟᱯᱮ ᱧᱮᱞᱛᱮ ᱛᱤᱱᱟᱹᱜ ᱠᱩᱥᱤᱜ ᱠᱟᱱᱟ, ᱧᱮᱞᱮ ᱯᱮ᱾ ᱧᱮᱞᱮ ᱯᱮ᱾ ᱟᱨᱮ, ᱪᱮᱫ ᱠᱚᱢ ᱨᱚᱲ ᱠᱮᱫᱟ? ᱪᱮᱫ ᱠᱚᱢ ᱨᱚᱲ ᱠᱮᱫᱟ? ᱨᱚᱲ ᱢᱮ, ᱨᱚᱲ ᱢᱮ, ᱨᱚᱲ ᱢᱮ, ᱨᱚᱲ ᱢᱮ᱾ ᱦᱩᱭᱱᱟ, ᱦᱩᱭᱱᱟ, ᱦᱩᱭᱱᱟ᱾ ᱪᱟᱞᱟᱜ ᱟᱞᱮ᱾